ᱱᱚᱣᱟ ᱯᱮᱱᱰᱮᱞ ᱞᱟᱦᱟᱨᱮ ᱡᱟᱦᱟᱸ ᱛᱤᱱᱟᱹᱜ ᱟᱭᱳ ᱠᱚ ᱜᱟᱨ ᱠᱚ ᱯᱟᱨᱚᱢ ᱟᱠᱟᱱ, ᱚᱱᱟ ᱠᱷᱚᱱ ᱵᱚᱱ ᱰᱷᱤᱞᱟᱹ ᱢᱟ ᱱᱟᱯᱟᱭᱚᱜᱼᱟ᱾ ᱦᱮᱸ᱾ ᱢᱟ ᱨᱮᱰᱤ ᱢᱮ᱾ ᱨᱮᱰᱤ, ᱦᱮᱸ? ᱮᱠ, ᱫᱳ, ᱛᱤᱱ, ᱥᱴᱟᱨᱴ᱾ ᱱᱤᱭᱟᱹ ᱯᱚᱨᱮ ᱚᱱᱟ ᱥᱟᱶ ᱛᱮᱜᱮ ᱡᱩᱨᱤᱯᱟᱹᱨᱤ ᱨᱮᱥ, ᱡᱟᱦᱟᱸ ᱫᱚ ᱟᱨ ᱛᱮᱦᱮᱧ ᱡᱟᱦᱟᱸ ᱡᱟᱶᱟᱭ ᱦᱮᱵᱮᱨ ᱨᱮᱱᱟᱜ ᱯᱳᱭᱞᱳ ᱥᱤᱨᱯᱟᱹ ᱫᱚᱠᱤᱱ ᱦᱟᱢᱮᱴ ᱟᱠᱟᱫᱼᱟ ᱢᱮᱱᱤᱠᱟ ᱢᱩᱨᱢᱩ, ᱟᱹᱛᱩ ᱢᱩᱲᱟᱜᱟᱴᱤ, ᱜᱷᱟᱴᱥᱤᱞᱟᱹ᱾ ᱛᱤ ᱛᱷᱟᱭᱚ ᱠᱚᱛᱮ ᱵᱚᱱ ᱥᱟᱨᱦᱟᱣ ᱠᱤᱱ ᱢᱟ᱾ ᱥᱟᱱᱟᱢ ᱫᱚᱨᱥᱚᱠ ᱵᱚᱭᱦᱟ, ᱵᱟᱝ ᱡᱩᱫᱤ ᱟᱨᱫᱟᱥ ᱨᱮ ᱡᱟᱦᱟᱸ ᱱᱚᱣᱟ ᱡᱟᱶᱟᱭ ᱦᱮᱵᱮᱨ ᱨᱮ ᱯᱨᱚᱛᱷᱚᱢ ᱥᱤᱨᱯᱟᱹ ᱠᱤᱱ ᱦᱟᱢᱮᱴ ᱟᱠᱟᱫ ᱫᱚ ᱢᱮᱱᱚᱠᱟ ᱢᱩᱨᱢᱩ, ᱟᱹᱛᱩ ᱟᱹᱰᱤ ᱟᱹᱰᱤ ᱥᱟᱨᱦᱟᱣ᱾ ᱟᱨ ᱥᱟᱱᱟᱢ ᱠᱚ ᱴᱷᱮᱱ ᱟᱨᱫᱟᱥ ᱛᱟᱦᱮᱱᱟ, ᱡᱟᱦᱟᱸ ᱯᱨᱟᱭᱤᱡᱽ ᱪᱟᱯᱟᱞ ᱠᱟᱱᱟ, ᱥᱟᱱᱟᱢ ᱛᱤ ᱛᱷᱟᱭᱚ ᱠᱚᱛᱮ ᱜᱮᱵᱚᱱ ᱥᱟᱨᱦᱟᱣ ᱠᱚᱢᱟ᱾